ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧ ᱫᱚ ᱦᱟᱸᱜ ᱥᱚᱱᱰᱮ ᱠᱟᱱᱟ, ᱚᱱᱟ ᱠᱷᱟᱹᱛᱤᱨ ᱥᱚᱱᱰᱮ ᱛᱮᱞᱟ ᱮᱢ ᱵᱟᱠᱷᱨᱟ ᱯᱩᱨᱟᱹ ᱥᱟᱯᱲᱟᱣ ᱨᱮ ᱢᱮᱱᱟᱜ ᱞᱤᱧᱟ᱾ ᱱᱤᱛᱚᱜ ᱨᱮᱰᱤ ᱟᱠᱟᱱᱟᱞᱤᱧ᱾ ᱫᱮᱞᱟ ᱛᱚᱵᱮ ᱪᱮᱫ ᱠᱚ ᱠᱚᱢᱮᱱᱴ ᱥᱮᱴᱮᱨ ᱟᱠᱟᱱᱟ ᱚᱱᱟ ᱨᱮᱱᱟᱜ ᱛᱮᱞᱟ ᱞᱤᱧ ᱮᱢᱮᱜᱼᱟ ᱦᱟᱸᱜ᱾ ᱟᱪᱪᱷᱟ, ᱨᱚᱜᱷᱩᱱᱟᱛᱷ ᱴᱩᱰᱩ ᱱᱚᱰᱮ ᱜᱚᱢᱠᱮ ᱛᱟᱹᱠᱤᱱ ᱠᱤᱱ ᱞᱟᱹᱭ ᱠᱮᱜᱼᱟ, "ᱜᱩᱰ ᱟᱯᱷᱴᱟᱨᱱᱩᱱ ᱵᱮᱥ᱾" ᱟᱪᱪᱷᱟ, ᱜᱩᱰ ᱟᱯᱷᱴᱟᱨᱱᱩᱱ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ, ᱜᱩᱰ ᱟᱯᱷᱴᱟᱨᱱᱩᱱ᱾ ᱨᱳᱦᱤᱛ ᱴᱩᱰᱩ ᱚᱯᱷᱤᱥᱤᱭᱟᱞ, ᱫᱟᱫᱟ ᱵᱟᱦᱟᱫᱩᱨ ᱠᱚᱢᱮᱱᱴ ᱫᱚ ᱵᱟᱹᱵᱤᱱ ᱥᱚᱫᱚᱨ ᱞᱮᱜᱼᱟ ᱛᱟᱹᱞᱤᱧ ᱫᱚ, ᱫᱩᱠ ᱨᱮᱭᱟᱜ ᱠᱟᱛᱷᱟ᱾ ᱟᱪᱪᱷᱟ, ᱟᱪᱪᱷᱟ, ᱠᱚᱢᱮᱱᱴ ᱵᱟᱹᱵᱤᱱ ᱥᱚᱫᱚᱨ ᱞᱮᱜᱼᱟ᱾ ᱱᱚᱰᱮ ᱢᱟ ᱩᱠᱩᱨ ᱦᱟᱸᱜ ᱪᱮᱫ ᱦᱚᱸ ᱚᱱᱠᱟ ᱵᱟᱹᱞᱤᱧ ᱧᱟᱢ ᱠᱟᱜᱼᱟ, ᱟᱫᱚ ᱦᱟᱸᱜ ᱚᱠᱟ ᱨᱮᱞᱤᱧ ᱥᱚᱫᱚᱨᱮᱜᱼᱟ ᱚᱱᱟ ᱢᱟ ᱵᱟᱹᱞᱤᱧ ᱴᱷᱤᱠᱟᱹ ᱞᱮᱜᱼᱟ, ᱢᱮᱱᱠᱷᱟᱱ ᱱᱚᱣᱟ ᱠᱚᱢᱮᱱᱴ ᱢᱟ ᱦᱟᱸᱜ ᱞᱤᱧ ᱥᱚᱫᱚᱨ ᱠᱮᱫ ᱜᱮᱭᱟ, ᱡᱟᱦᱟᱸ ᱵᱟᱲᱟᱭᱚᱜ ᱠᱟᱱᱟ᱾ ᱟᱪᱪᱷᱟ, ᱞᱟᱢᱨᱟᱭ ᱢᱩᱨᱢᱩ, ᱜᱩᱰ ᱟᱯᱷᱴᱟᱨᱱᱩᱱ ᱵᱟᱦᱟᱫᱩᱨ ᱫᱟ᱾ ᱟᱪᱪᱷᱟ, ᱜᱩᱰ ᱟᱯᱷᱴᱟᱨᱱᱩᱱ᱾ ᱢᱩᱨᱢᱩ ᱵᱤᱴᱤ, ᱵᱟᱦᱟᱫᱩᱨ ᱵᱷᱟᱭ ଏଣ୍ଡ ଭାଉଜ, ନମସ୍କାର ଭାଇ, ଆପଣ ଦୁହେଁ କେତେ ପଢ଼ିଛନ୍ତି? ଆପଣ ଦୁହେଁ କେତେ ପଢ଼ିଛନ୍ତି? ᱟᱪᱪᱷᱟ, ᱱᱩᱠᱤᱱ ᱦᱟᱸᱜ ᱠᱤᱱ ᱞᱟᱹᱭᱮᱜᱼᱟ ᱛᱤᱱᱟᱹᱜ ᱵᱤᱱ ᱯᱟᱲᱦᱟᱣ ᱟᱠᱟᱱᱟ᱾ ᱚᱱᱠᱟᱱᱟᱜ ᱵᱷᱤᱰᱤᱭᱳ ᱢᱟ ᱟᱹᱰᱤ ᱜᱟᱱ ᱵᱮᱱᱟᱣ ᱦᱩᱭ ᱟᱠᱟᱱᱟ᱾ ᱚᱱᱟ ᱠᱚ ᱵᱷᱤᱰᱤᱭᱳ ᱠᱚ ᱧᱮᱞ ᱞᱮᱠᱷᱟᱱ ᱜᱮ ᱵᱟᱲᱟᱭᱚᱜᱼᱟ, ᱰᱤᱴᱮᱞᱥ ᱞᱟᱹᱭ ᱟᱠᱟᱱᱟ᱾ ᱟᱨ ᱱᱚᱰᱮ ᱞᱟᱹᱭ ᱞᱮᱠᱷᱟᱱ ᱢᱟ ᱟᱹᱰᱤ ᱡᱷᱟᱹᱞᱚᱜᱼᱟ, ᱯᱷᱟᱥᱴ ᱠᱷᱚᱡ ᱞᱟᱥᱴ ᱫᱷᱟᱹᱵᱤᱡ ᱞᱟᱹᱭ ᱫᱚᱨᱠᱟᱨᱚᱜᱼᱟ᱾ ᱥᱤᱵ ᱯᱨᱚᱥᱟᱫᱽ ᱴᱩᱰᱩ, ᱟᱹᱰᱤ ᱪᱚᱨᱚᱠ ᱜᱮ ᱫᱟᱫᱟ ᱟᱨ ᱦᱤᱞᱤ, ᱱᱟᱭᱤᱥ᱾ ᱥᱤᱵ ᱯᱨᱚᱥᱟᱫᱽ ᱴᱩᱰᱩ, ᱟᱹᱰᱤ ᱪᱚᱨᱚᱠ ᱜᱮ ᱫᱟᱫᱟ ᱟᱨ ᱦᱤᱞᱤ, ᱱᱟᱭᱤᱥ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱱᱟᱨᱟᱭᱚᱱ ᱢᱟᱹᱡᱷᱤ, ᱠᱚᱢᱮᱱᱴᱥ ᱯᱟᱲᱦᱟᱣ ᱠᱷᱟᱹᱛᱤᱨ ᱟᱭᱢᱟ ᱥᱟᱨᱦᱟᱣ᱾ ᱵᱟᱦᱟᱫᱩᱨ ᱵᱟᱹᱵᱩ ᱯᱷᱨᱚᱢ ᱵᱟᱞᱤᱭᱟᱵᱟᱲ, ᱨᱟᱭᱨᱚᱝᱯᱩᱨ, ᱵᱷᱚᱸᱡᱽ ᱫᱤᱥᱚᱢ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱦᱮᱸ᱾ ᱚᱵᱤᱱᱟᱥ ᱥᱤᱝ ᱵᱮᱥ ᱫᱟ, very good morning. Good morning. SM Nath official, ᱡᱷᱟᱠᱟᱥ ᱜᱮ᱾ ᱟᱪᱪᱷᱟ, ᱡᱷᱟᱠᱟᱥ ᱜᱮ᱾ ᱢᱩᱱᱟ ᱢᱩᱨᱢᱩ, ᱫᱟᱫᱟ ᱡᱚᱦᱟᱨ ᱜᱮ, ᱠᱩᱲᱤ ᱵᱷᱤᱰᱤᱭᱳ ᱟᱲᱟᱜ ᱵᱤᱱ ᱯᱞᱤᱡᱽ᱾ ᱠᱩᱲᱤ ᱵᱷᱤᱰᱤᱭᱳ ᱟᱲᱟᱜ ᱵᱤᱱ ᱯᱞᱤᱡᱽ᱾ ᱠᱩᱲᱤ ᱵᱷᱤᱰᱤᱭᱳ? ᱠᱩᱲᱤ ᱵᱷᱤᱰᱤᱭᱳ, ᱠᱩᱲᱤ ᱵᱷᱤᱰᱤᱭᱳ ᱟᱲᱟᱜ ᱵᱤᱱ ᱯᱞᱤᱡᱽ᱾ ᱚᱠᱟ ᱞᱮᱠᱟᱱᱟᱜ ᱠᱟᱛᱷᱟ ᱦᱟᱸᱜ? ᱚᱱᱟ ᱠᱷᱟᱹᱞᱤ ᱠᱩᱲᱤ ᱵᱷᱤᱰᱤᱭᱳ ᱥᱮ ᱪᱮᱫ ᱦᱟᱸᱜ ᱵᱟᱹᱞᱤᱧ ᱵᱩᱡᱷᱟᱹᱣ ᱞᱮᱜᱼᱟ᱾ ᱟᱪᱪᱷᱟ, ᱥᱭᱟᱢ ᱥᱚᱨᱮᱱ, ᱟᱹᱰᱤ ᱡᱷᱟᱠᱟᱥ ᱠᱚᱢᱮᱰᱤ, ᱡᱚᱛᱚ ᱠᱚᱢᱮᱰᱤ ᱜᱮᱞᱤᱧ ᱧᱮᱞᱟ᱾ ᱟᱪᱪᱷᱟ, ᱟᱹᱰᱤ ᱟᱹᱰᱤ ᱥᱟᱨᱦᱟᱣ᱾ ᱦᱮᱢᱚᱱᱛᱚ ᱥᱚᱨᱮᱱ, ᱱᱟᱭᱤᱥ ᱵᱷᱤᱰᱤᱭᱳ᱾ ᱦᱟᱸᱥᱫᱟ ᱯᱩᱨᱫᱩᱞ ᱚᱯᱷᱤᱥᱤᱭᱟᱞ, ᱵᱮᱥ ᱫᱟᱫᱟ, ᱜᱩᱰ ᱟᱯᱷᱴᱟᱨᱱᱩᱱ᱾ ᱜᱩᱰ ᱟᱯᱷᱴᱟᱨᱱᱩᱱ, ᱥᱩᱜᱤ ᱵᱟᱥᱠᱮ, ᱵᱟᱦᱟᱫᱩᱨ ᱵᱷᱟᱭ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱨᱟᱦᱞᱟ ᱨᱤᱢᱤᱞ ᱥᱴᱮᱴᱟᱥ, ᱵᱟᱦᱟᱫᱩᱨ ᱫᱟᱫᱟ, ᱟᱯᱮ ᱫᱚ ᱦᱩᱲᱩ ᱢᱟᱸᱰᱟ ᱠᱚᱯᱮ ᱪᱟᱵᱟ ᱵᱟᱲᱟ ᱠᱮᱜᱼᱟ ᱥᱮ ᱵᱟᱝ? ᱦᱚᱸ, ᱪᱟᱵᱟᱭᱮᱱᱟ᱾ ᱟᱞᱮ ᱥᱮᱫ ᱪᱟᱵᱟ ᱩᱛᱟᱹᱨ ᱮᱱᱟ᱾ ᱟᱨ ᱱᱤᱛᱚᱜ ᱫᱚ ᱢᱟᱸᱰᱟ ᱠᱚᱦᱚᱸ ᱵᱟᱹᱱᱩᱜ ᱠᱟᱜᱼᱟ ᱵᱟᱹᱠᱤ, ᱪᱟᱵᱟ ᱠᱮᱜᱼᱟ ᱠᱚ᱾ ᱱᱤᱛᱚᱜ ᱫᱚᱞᱮ ᱱᱟᱣᱟ ᱠᱷᱮᱜ ᱞᱟᱹᱜᱤᱫ᱾ ᱦᱳᱭ, ᱱᱟᱣᱟ ᱠᱷᱮᱜ ᱞᱟᱹᱜᱤᱫ᱾ ᱥᱟᱠᱨᱟᱛ ᱠᱚ ᱥᱮᱫ᱾ ᱫᱩᱞᱟᱹᱭ ᱥᱚᱨᱮᱱ, ᱵᱟᱦᱟᱫᱩᱨ ᱫᱟᱫᱟ, ᱟᱨ ᱥᱟᱠᱨᱟᱛ ᱨᱮᱫᱚ ᱜᱟᱹᱲᱤᱭᱟ ᱥᱮᱱ ᱠᱚᱢᱮᱰᱤ ᱫᱚ ᱱᱤᱦᱟᱹᱛᱤ ᱵᱤᱱ ᱵᱮᱱᱟᱣᱟ᱾ ᱟᱪᱪᱷᱟ, ᱟᱪᱪᱷᱟ, ᱜᱟᱹᱲᱤᱭᱟ ᱥᱮᱱ ᱠᱟᱛᱷᱟ ᱠᱤᱱ ᱞᱟᱹᱭ ᱠᱮᱜᱼᱟ ᱱᱩᱠᱤᱱ, ᱱᱤᱦᱟᱹᱛᱤ ᱵᱮᱱᱟᱣ ᱦᱩᱭᱩᱜᱼᱟ᱾ ᱜᱟᱹᱲᱤᱭᱟ ᱥᱮᱱ ᱚᱱᱟ ᱚᱠᱛᱚ ᱥᱮᱴᱮᱨ ᱞᱮᱱ ᱜᱮ ᱵᱮᱱᱟᱣ ᱦᱩᱭᱩᱜᱼᱟ, ᱡᱟᱣ ᱥᱮᱨᱢᱟ ᱞᱮᱠᱟ ᱜᱮ ᱦᱟᱸᱜ ᱵᱮᱱᱟᱣ ᱦᱩᱭᱩᱜᱼᱟ᱾ ᱦᱳᱭ᱾ ᱴᱩᱰᱩ ᱡᱤ ᱵᱞᱚᱜᱥ, ᱟᱹᱰᱤ ᱪᱚᱨᱚᱠ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱚᱱᱤᱞ ᱥᱚᱨᱫᱟᱨ, ᱟᱹᱰᱤ ᱟᱹᱰᱤ ᱥᱟᱨᱦᱟᱣ ᱫᱟᱫᱟ, ᱟᱹᱰᱤ ᱱᱟᱯᱟᱭ ᱵᱤᱱ ᱵᱮᱱᱟᱣᱮᱫᱼᱟ᱾ ᱛᱚᱵᱮ ᱫᱟᱫᱟ ᱡᱚᱦᱟᱨ, ᱡᱚᱦᱟᱨ ᱜᱮ᱾ ᱡᱚᱦᱟᱨ ᱜᱮ᱾ ᱟᱪᱪᱷᱟ, ᱚᱵᱤᱱᱟᱥ ᱥᱤᱝ, ᱦᱮᱸ, ᱟᱹᱰᱤ ᱱᱟᱯᱟᱭ ᱥᱚᱸᱰᱮ ᱛᱮᱞᱟ ᱠᱟᱛᱷᱟ, ᱵᱟᱦᱫᱩᱨ ᱫᱟ, ᱟᱹᱰᱤ ᱟᱹᱰᱤ ᱢᱚᱡᱽ᱾ ᱟᱹᱰᱤ ᱟᱹᱰᱤ ᱢᱚᱡᱽ, ᱟᱹᱰᱤ ᱟᱹᱰᱤ ᱥᱟᱨᱦᱟᱣ᱾ ᱨᱩᱭᱦᱟ ᱢᱟᱨᱰᱤ, ᱵᱟᱦᱫᱩᱨ ᱫᱟ, ᱯᱟᱱᱟᱢᱚᱬᱤ ᱯᱨᱚᱰᱟᱠᱥᱚᱱ ᱫᱚ ᱚᱠᱚᱭᱟᱜ ᱠᱟᱱᱟ? ᱞᱟᱹᱭ ᱟᱞᱮ ᱵᱤᱱ, ᱨᱩᱭᱦᱟ ᱢᱟᱨᱰᱤ, ᱱᱟᱭᱦᱟᱥᱳᱲ, ᱢᱚᱭᱩᱨᱵᱷᱚᱸᱡᱽ᱾ ᱟᱪᱪᱷᱟ, ᱯᱟᱱᱟᱢᱚᱬᱤ ᱯᱨᱚᱰᱟᱠᱥᱚᱱ ᱫᱚ ᱚᱠᱚᱭᱟᱜ ᱠᱟᱱᱟ ᱠᱤᱱ ᱞᱟᱹᱭᱮᱫᱼᱟ? ᱱᱤᱛᱚᱜ ᱢᱟ ᱦᱟᱸᱜ ᱟᱹᱞᱤᱧ ᱜᱮ ᱦᱟᱸᱜ ᱱᱚᱣᱟ ᱢᱟ ᱦᱟᱸᱜ ᱞᱤᱧ ᱳᱯᱮᱱᱤᱝ ᱠᱟᱜᱼᱟ, ᱟᱹᱞᱤᱧ ᱜᱮ ᱦᱟᱸᱜ ᱞᱤᱧ ᱠᱷᱩᱞᱟᱹ ᱠᱟᱜᱼᱟ᱾ ᱚᱱᱟ ᱠᱷᱟᱹᱛᱤᱨ ᱵᱷᱟᱹᱵᱤ ᱫᱟᱲᱮᱭᱟᱜᱼᱟ ᱯᱮ, ᱱᱚᱣᱟ ᱦᱚᱸ ᱟᱹᱞᱤᱧᱟᱜ ᱜᱮ ᱟᱨ ᱢᱤᱫᱴᱟᱝ ᱪᱮᱱᱮᱞ ᱠᱟᱱᱟ᱾ ᱟᱪᱪᱷᱟ, ᱥᱚᱨᱮᱱ ᱥᱟᱴᱟᱨ YT, ᱫᱟᱫᱟ, ᱵᱤᱴᱤᱭᱟᱜ ᱧᱩᱛᱩᱢ ᱫᱚ ᱪᱮᱫ? ᱵᱟᱦᱟ ᱨᱟᱱᱤ᱾ ᱵᱟᱦᱟ ᱨᱟᱱᱤ᱾ ᱟᱪᱪᱷᱟ, ᱢᱟᱨᱰᱤ ᱵᱟᱹᱵᱩ ᱪᱮᱱᱮᱞ, ᱵᱮᱥ ᱫᱟᱫᱟ, ᱢᱤᱛᱟ ᱫᱤᱫᱤ ᱫᱚ ᱵᱟᱭ ᱦᱤᱡᱩᱜ ᱠᱟᱱᱟᱭ ᱠᱚᱢᱮᱰᱤ ᱵᱷᱤᱰᱤᱭᱳ ᱨᱮ, ᱪᱮᱫᱟᱜ? ᱯᱞᱤᱡᱽ ᱨᱤᱯᱞᱟᱭ ᱵᱤᱱ᱾ ᱟᱪᱪᱷᱟ, ᱩᱱᱠᱤᱱ ᱚᱲᱟᱜ ᱨᱮ ᱢᱮᱱᱟᱜ ᱠᱤᱱᱟ, ᱠᱟᱹᱴᱤᱡ ᱮᱴᱠᱮᱴᱚᱬᱮ ᱠᱷᱟᱹᱛᱤᱨ ᱩᱱᱠᱤᱱ ᱦᱟᱸᱜ ᱢᱮᱱᱟᱜ ᱠᱤᱱᱟ, ᱵᱟᱹᱠᱤᱱ ᱦᱤᱡᱩᱜ ᱠᱟᱱᱟ᱾ ᱛᱚ ᱚᱱᱟ ᱮᱴᱠᱮᱴᱚᱬᱮ ᱠᱚ ᱥᱚᱞᱵᱷ ᱵᱟᱲᱟ ᱞᱮᱱᱠᱷᱟᱱ ᱜᱮ ᱦᱟᱸᱜ ᱠᱤᱱ ᱥᱮᱴᱮᱨᱚᱜᱼᱟ᱾ ᱟᱪᱪᱷᱟ, ᱞᱟᱢᱨᱟᱭ ᱢᱩᱨᱢᱩ, ᱵᱟᱦᱫᱩᱨ ᱫᱟ, ᱟᱢ ᱫᱚ ᱦᱟᱺᱰᱤ ᱫᱚᱢ ᱧᱩᱭᱟ ᱥᱮ ᱵᱟᱝ? ᱞᱟᱢᱨᱟᱭ ᱢᱩᱨᱢᱩ, ᱵᱮᱛᱨᱩᱸᱰᱤ, ᱢᱚᱭᱩᱨᱵᱷᱚᱸᱡᱽ ᱠᱷᱚᱱ ᱠᱤᱱ ᱞᱟᱹᱭᱮᱫᱼᱟ᱾ ᱟᱪᱪᱷᱟ, ᱦᱟᱺᱰᱤ ᱫᱚᱞᱤᱧ ᱧᱩᱭ ᱜᱮᱭᱟ, ᱪᱮᱫᱟᱜ ᱵᱟᱝᱟ? ᱢᱮᱱᱠᱷᱟᱱ ᱵᱚᱸᱜᱟ ᱵᱩᱨᱩ ᱠᱚᱨᱮ ᱜᱮᱞᱤᱧ ᱧᱩ ᱵᱟᱲᱟᱭᱟ, ᱯᱟᱨᱟᱵᱽ ᱠᱚᱨᱮ ᱜᱮᱞᱤᱧ ᱧᱩ ᱵᱟᱲᱟᱭᱟ, ᱚᱱᱠᱟ ᱟᱹᱠᱷᱨᱤᱧ ᱦᱟᱺᱰᱤ ᱠᱚᱫᱚ ᱵᱟᱹᱞᱤᱧ ᱧᱩ ᱵᱟᱲᱟᱭᱟ᱾ ᱟᱪᱪᱷᱟ, ᱦᱮᱢᱵᱨᱚᱢ ᱵᱟᱹᱵᱩ, ᱵᱟᱦᱟᱫᱩᱨ ᱵᱷᱟᱭ, ᱨᱟᱡᱽᱜᱟᱲ ᱡᱟᱛᱨᱤ ᱴᱟᱺᱰᱤ ᱦᱤᱡᱩᱜ ᱵᱤᱱ ᱥᱟᱠᱨᱟᱛ ᱨᱮ, ᱟᱹᱞᱤᱧ ᱜᱮ ᱵᱮᱞᱯᱟᱲ ᱠᱷᱚᱱ ᱥᱤᱵᱩ ᱞᱤᱧ ᱞᱟᱹᱭᱮᱫᱼᱟ᱾ ᱟᱪᱪᱷᱟ, ᱵᱮᱞᱯᱟᱲ ᱠᱷᱚᱱ ᱜᱮ ᱟᱹᱰᱤ ᱟᱹᱰᱤ ᱥᱟᱨᱦᱟᱣ᱾ ᱦᱟᱱᱟ ᱫᱷᱟᱣ ᱞᱤᱧ ᱪᱟᱞᱟᱣ ᱞᱮᱱᱟ, ᱱᱤᱭᱟᱹ ᱫᱷᱟᱣ ᱦᱚᱸ ᱪᱟᱞᱟᱣ ᱦᱩᱭᱩᱜᱼᱟ ᱚᱠᱛᱚ ᱠᱚ ᱧᱟᱢ ᱞᱮᱠᱷᱟᱱ᱾ ᱵᱟᱫᱚᱞ ᱢᱟᱨᱰᱤ, ᱡᱚᱦᱟᱨ ᱜᱮ ᱵᱟᱦᱟᱫᱩᱨ, ᱟᱹᱰᱤ ᱟᱹᱰᱤ ᱱᱟᱯᱟᱭ ᱠᱚᱢᱮᱱᱴ ᱯᱟᱲᱦᱟᱣ ᱥᱚᱫᱚᱨ᱾ ᱵᱟᱹᱦᱩ ᱠᱩᱲᱤ ᱫᱩᱞᱟᱹᱲ 50-50 ᱱᱚᱣᱟ ᱧᱩᱛᱩᱢ ᱛᱮ ᱵᱷᱤᱰᱤᱭᱳ ᱵᱮᱱᱟᱣ ᱵᱤᱱ᱾ ᱟᱹᱞᱤᱧ ᱜᱮ ᱠᱚᱨᱚᱧᱡᱤᱭᱟᱹ ᱤᱥᱠᱩᱞ ᱜᱳᱯᱩᱨ ᱢᱩᱫᱤ, ᱡᱤᱭᱟᱹᱲ ᱡᱩᱢᱤᱫ ᱜᱳᱯᱩᱞᱯᱩᱨ ᱦᱟᱹᱛᱤᱵᱟᱲᱤ ᱰᱮᱢ ᱥᱩᱨ ᱠᱷᱚᱱ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱪᱟᱞᱟᱣᱮᱱᱟ᱾ ᱥᱤᱵ ᱥᱚᱝᱠᱚᱨ ᱦᱮᱢᱵᱨᱚᱢ, ᱵᱟᱦᱟᱫᱩᱨ ᱫᱟ ᱟᱨ ᱦᱤᱞᱤ, ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱟᱹᱛᱩ ᱵᱟᱹᱦᱩ ᱠᱩᱲᱤ ᱠᱟᱛᱷᱟ ᱟᱹᱰᱤ ᱱᱟᱯᱟᱭ ᱦᱩᱭ ᱟᱠᱟᱱᱟ, ᱟᱨᱦᱚᱸ ᱟᱹᱜᱩᱭ ᱵᱤᱱ, ᱟᱹᱜᱩᱭ ᱵᱤᱱ᱾ ᱥᱤᱵ ᱥᱚᱝᱠᱚᱨ ᱦᱮᱢᱵᱨᱚᱢ ᱮᱴ ᱯᱚᱪᱪᱚᱱᱜᱚᱲᱟ ᱰᱤᱥᱴᱨᱤᱠᱴ ᱥᱤᱢᱩᱱ ᱡᱷᱟᱲᱠᱷᱚᱸᱰ ᱠᱷᱚᱱ ᱡᱚᱦᱟᱨ᱾ ᱟᱪᱪᱷᱟ, ᱟᱹᱰᱤ ᱟᱹᱰᱤ ᱥᱟᱨᱦᱟᱣ᱾ ᱨᱚᱵᱤᱱ ᱢᱟᱨᱰᱤ, ᱫᱟᱫᱟ ᱟᱨ ᱦᱤᱞᱤ ᱟᱹᱰᱤ ᱟᱹᱰᱤ ᱱᱟᱯᱟᱭ ᱵᱮ ᱠᱚᱨᱟᱣ ᱮᱫᱟ᱾ ᱟᱨ ᱵᱟᱦᱟᱫᱩᱨ ᱫᱟ, ᱟᱹᱵᱤᱱ ᱥᱟᱞᱟᱜ ᱥᱟᱱᱛᱟᱲᱤ ᱵᱨᱳ ᱛᱟᱹᱠᱤᱱ ᱧᱮᱯᱮᱞ ᱦᱩᱭ ᱞᱮᱱᱟ ᱡᱟᱦᱟᱸ ᱛᱤᱥ, ᱡᱟᱦᱟᱸ ᱛᱤᱥ ᱞᱟᱞᱜᱚᱲ, ᱡᱷᱟᱲᱜᱨᱟᱢ, ᱳᱭᱮᱥᱴ ᱵᱮᱝᱜᱚᱞ ᱞᱮᱱᱟ, ᱡᱟᱦᱟᱸ ᱛᱤᱥ ᱞᱟᱞᱜᱚᱲ, ᱥᱟᱱᱛᱟᱲᱤ ᱵᱨᱳ ᱛᱟᱹᱠᱤᱱ ᱧᱮᱯᱮᱞ ᱦᱩᱭ ᱞᱮᱱᱟ ᱡᱟᱦᱟᱸ ᱛᱤᱥ᱾ ᱦᱚᱸ, ᱧᱮᱯᱮᱞ ᱦᱩᱭ ᱞᱮᱱᱟ, ᱚᱱᱮ ᱡᱚ ᱡᱟᱦᱟᱸ ᱠᱚᱱᱴᱨᱳᱵᱷᱟᱨᱥᱤ ᱪᱟᱹᱞᱩ ᱞᱮᱱᱟ, ᱤᱱᱟᱹ ᱛᱟᱭᱚᱢ ᱧᱮᱯᱮᱞ ᱦᱩᱭ ᱞᱮᱱᱟ ᱛᱟᱞᱟᱨᱮ, ᱟᱹᱞᱤᱧ ᱵᱟᱹᱨᱯᱟᱫᱟ ᱞᱤᱧ ᱪᱟᱞᱟᱣ ᱞᱮᱱᱟ ᱤᱱᱟᱹ ᱚᱠᱛᱚ᱾ ᱟᱪᱪᱷᱟ, ᱥᱚᱢᱨᱟᱭ ᱴᱩᱰᱩ, ᱦᱟᱭ, ᱦᱟᱭ᱾ ᱢᱟᱨᱰᱤ ᱵᱟᱹᱵᱩ ᱠᱚᱢᱮᱰᱤ ᱠᱤᱝ, ᱵᱮᱥ ᱫᱟ ᱟᱨ ᱦᱤᱞᱤ, ᱟᱹᱞᱤᱧ ᱯᱟᱦᱴᱟ ᱠᱷᱚᱱ ᱛᱟᱵᱟᱨ ᱟᱛᱟᱝ ᱜᱩᱲᱫᱟᱹᱣ ᱠᱟᱛᱮᱫ ᱜᱚᱰ ᱡᱚᱦᱟᱨ᱾ ᱟᱹᱞᱤᱧᱟᱜ ᱢᱤᱫ ᱠᱚᱢᱮᱰᱤ ᱵᱷᱤᱰᱤᱭᱳ ᱵᱮᱱᱟᱣ ᱵᱤᱱ ᱥᱮ᱾ ᱫᱟᱢ ᱠᱚᱢ ᱛᱮ ᱦᱟᱲᱟᱢ ᱰᱟᱝᱨᱤ, ᱦᱟᱲᱟᱢ ᱠᱚᱲᱟ ᱨᱮ ᱪᱚᱨᱚᱠ ᱵᱟᱹᱦᱩ᱾ ᱟᱹᱞᱤᱧ ᱜᱮ ᱥᱚᱵᱚᱜ ᱥᱮᱴᱮᱨ ᱠᱩᱢᱟᱨ ᱢᱤᱥᱴᱟᱨ, ᱟᱹᱛᱩ ᱥᱟᱜᱟᱱ ᱥᱟᱨᱡᱚᱢᱰᱤᱦᱤ, ᱠᱷᱩᱱᱴᱟᱹ ᱵᱞᱚᱠ ᱠᱷᱚᱱ ᱫᱟᱫᱟ᱾ ᱢᱟ ᱛᱚᱵᱮ ᱜᱚᱰ ᱡᱚᱦᱟᱨ, ᱟᱹᱰᱤ ᱟᱹᱰᱤ ᱥᱟᱨᱦᱟᱣ᱾ ᱦᱳᱭ᱾ ᱚᱡᱚᱭ ᱠᱩᱢᱟᱨ ᱢᱟᱨᱰᱤ ᱵᱟᱠᱩᱞ᱾ ᱟᱪᱪᱷᱟ, ᱚᱯᱷᱤᱥᱤᱭᱟᱞ ᱪᱮᱱᱮᱞ, ᱟᱹᱞᱤᱧ ᱢᱤᱫ ᱠᱚᱢᱮᱰᱤ ᱟᱹᱜᱩᱭ ᱵᱤᱱ, ᱴᱟᱭᱴᱮᱞ ᱟᱢᱠᱩᱢ ᱵᱷᱤᱱᱴᱤ᱾ ᱨᱟᱹᱯᱩᱫ ᱵᱷᱤᱱᱴᱤ᱾ ᱟᱢᱠᱩᱢ ᱵᱷᱤᱱᱴᱤ ᱰᱤᱦᱤ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱟᱹᱰᱤ ᱵᱷᱟᱹᱜᱤ ᱠᱚᱢᱮᱱᱴ ᱥᱮᱴᱮᱨ ᱟᱠᱟᱱᱟ ᱱᱚᱣᱟ ᱠᱚᱨᱮ᱾ ᱟᱨ ᱠᱤᱪᱷᱩ ᱜᱟᱱ ᱠᱚᱢᱮᱱᱴ ᱞᱤᱧ ᱧᱮᱞᱮᱜᱼᱟ, ᱚᱠᱟ ᱠᱚ ᱦᱟᱸᱜ ᱵᱷᱤᱰᱤᱭᱳ ᱠᱚ ᱧᱮᱞ ᱧᱚᱜ ᱠᱟᱜᱼᱟ ᱱᱚᱰᱮ ᱦᱟᱸᱜ, ᱠᱟᱹᱴᱤᱡ ᱠᱚ ᱧᱮᱞ ᱧᱚᱜ ᱞᱮᱜᱼᱟ᱾ ᱱᱚᱰᱮ ᱢᱤᱫᱴᱟᱝ ᱛᱟᱦᱮᱸ ᱠᱟᱱᱟ ᱟᱵᱚ, ᱪᱮᱫ ᱦᱟᱸᱜ, ᱜᱤᱫᱽᱨᱟᱹ ᱵᱷᱩᱞᱟᱹᱣᱟᱜ ᱥᱮ? ᱨᱟᱹᱜᱤ ᱵᱩᱰᱷᱤ᱾ ᱨᱟᱹᱜᱤ ᱵᱩᱰᱷᱤ ᱫᱚ ᱵᱟᱝ, ᱜᱤᱫᱽᱨᱟᱹ ᱵᱷᱩᱞᱟᱹᱣᱟᱜ ᱢᱤᱫᱴᱟᱝ ᱛᱟᱦᱮᱸ ᱠᱟᱱᱟ᱾ ᱵᱷᱟᱹᱜᱤ ᱠᱚ ᱧᱮᱞ ᱧᱚᱜ ᱞᱮᱜᱼᱟ, ᱢᱟᱱᱮ ᱚᱠᱟ ᱠᱚ ᱧᱮᱞ ᱧᱚᱜ ᱠᱟᱜᱼᱟ ᱵᱟᱹᱲᱛᱤ ᱧᱚᱜ, ᱚᱱᱮ ᱚᱱᱟ ᱠᱚᱨᱮ ᱞᱤᱧ ᱠᱚᱵᱷᱚᱨ ᱧᱚᱜᱮᱜᱼᱟ᱾ ᱟᱪᱪᱷᱟ, ᱟᱪᱪᱷᱟ, ᱚᱠᱟᱭᱮᱱᱟ ᱚᱱᱟ, ᱚᱠᱟᱭᱮᱱᱟ, ᱚᱠᱟᱭᱮᱱᱟ, ᱚᱠᱟᱭᱮᱱᱟ? ᱱᱚᱜᱼᱚ ᱱᱟ ᱜᱤᱫᱽᱨᱟᱹ ᱵᱷᱩᱞᱟᱹᱣ, ᱦᱮᱸ᱾ ᱱᱚᱰᱮ ᱦᱟᱸᱜ 34K ᱦᱟᱸᱜ ᱠᱚ ᱧᱮᱞ ᱧᱚᱜ ᱠᱟᱜᱼᱟ᱾ ᱱᱚᱣᱟ ᱪᱮᱛᱟᱱ ᱨᱮ ᱠᱟᱹᱴᱤᱡ ᱧᱮᱞ ᱧᱚᱜ ᱦᱩᱭᱩᱜᱼᱟ᱾ ᱜᱤᱫᱽᱨᱟᱹ ᱵᱷᱩᱞᱟᱹᱣ, ᱜᱤᱫᱽᱨᱟᱹ ᱵᱷᱩᱞᱟᱹᱣ, ᱜᱤᱫᱽᱨᱟᱹ ᱵᱷᱩᱞᱟᱹᱣ, ᱥᱚᱱᱰᱮ ᱛᱮᱞᱟ, ᱵᱟᱝᱟ, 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 ᱵᱷᱩᱞ ᱞᱤᱧ ᱞᱟᱹᱭ ᱠᱮᱜᱼᱟ᱾ ᱜᱤᱫᱽᱨᱟᱹ ᱵᱷᱩᱞᱟᱹᱣ ᱫᱚ ᱦᱟᱸᱜ ᱚᱱᱟ ᱫᱚ ᱢᱟᱲᱟᱝ ᱮᱯᱤᱥᱳᱰ ᱠᱟᱱᱟ᱾ ᱦᱟᱱᱟ ᱥᱚᱱᱰᱮ ᱡᱚᱠᱷᱟᱜ ᱦᱩᱭᱛᱚ ᱞᱤᱧ ᱞᱟᱹᱭ ᱠᱮᱜᱼᱟ, ᱚᱱᱟ ᱫᱚ ᱢᱟᱲᱟᱝᱟᱜ ᱠᱟᱱᱟ, ᱚᱱᱟ ᱫᱚ ᱵᱟᱝᱟ᱾ ᱱᱤᱛᱚᱜ ᱫᱚ ᱱᱟᱦᱟᱜ ᱦᱚᱫᱜᱚᱲ ᱰᱮᱢ ᱞᱮ ᱪᱟᱞᱟᱣ ᱞᱮᱱ ᱫᱚ, ᱚᱱᱮ ᱚᱱᱟ ᱢᱤᱫᱴᱟᱝ ᱵᱚᱱ ᱧᱮᱞᱟ᱾ ᱦᱳᱭ᱾ ᱪᱮᱫ ᱠᱚ ᱥᱮᱴᱮᱨ ᱟᱠᱟᱱᱟ᱾ ᱟᱪᱪᱷᱟ, ᱱᱚᱣᱟ ᱨᱮ ᱠᱤᱪᱷᱩ ᱜᱟᱱ ᱠᱚᱢᱮᱱᱴ ᱥᱮᱴᱮᱨ ᱟᱠᱟᱱᱟ, ᱠᱚᱵᱷᱚᱨ ᱵᱟᱠᱷᱨᱟ ᱞᱤᱧ ᱪᱮᱥᱴᱟᱭᱟ᱾ ᱢᱚᱝᱜᱚᱞ ᱵᱟᱥᱠᱮ ᱵᱞᱚᱜᱥ, ᱟᱹᱰᱤ ᱱᱟᱯᱟᱭ ᱵᱞᱚᱜᱥ ᱛᱟ, ᱟᱹᱰᱤ ᱟᱹᱰᱤ ᱥᱟᱨᱦᱟᱣ᱾ ᱯᱩᱸᱰ ᱵᱟᱸᱫᱮ ᱠᱚᱲᱟ ᱚᱯᱷᱤᱥᱤᱭᱟᱞ, ᱜᱩᱰ ᱱᱟᱭᱤᱴ ᱫᱟᱫᱟ, ᱵᱮᱥ ᱫᱟ, ᱡᱚᱦᱟᱨ ᱜᱮ᱾ ᱴᱩᱰᱩ ᱡᱤ ᱵᱞᱚᱜᱥ, ᱟᱹᱰᱤ ᱱᱟᱯᱟᱭ ᱰᱮᱢ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱦᱳᱭ᱾ ᱢᱩᱨᱢᱩ ᱵᱟᱹᱵᱩ ᱚᱯᱷᱤᱥᱤᱭᱟᱞ, ᱫᱟᱫᱟ ᱤᱧ ᱦᱚᱫᱜᱚᱲ ᱨᱮᱞᱤᱧ ᱛᱟᱦᱮᱱᱟᱹᱧ᱾ ᱦᱚᱫᱜᱚᱲ ᱰᱮᱢ ᱥᱩᱨ ᱨᱮᱱ ᱠᱟᱱᱟ ᱠᱤᱱ ᱱᱩᱠᱤᱱ ᱫᱚ, ᱟᱹᱰᱤ ᱟᱹᱰᱤ ᱥᱟᱨᱦᱟᱣ᱾ ᱪᱟᱢᱤᱭᱟᱨᱟᱡᱽ ᱨᱟᱫᱟ, ᱵᱚᱦᱩᱛ ᱟᱪᱪᱷᱟ, ᱵᱚᱦᱩᱛ ᱟᱪᱪᱷᱟ᱾ GLGK, ᱟᱞᱮ ᱥᱩᱨ ᱰᱮᱢ ᱠᱟᱱᱟ᱾ ᱟᱪᱪᱷᱟ, ᱟᱠᱚ ᱥᱩᱨ ᱰᱮᱢ ᱠᱟᱱᱟ, ᱟᱹᱰᱤ ᱟᱹᱰᱤ ᱥᱟᱨᱦᱟᱣ᱾ ᱦᱳᱭ᱾ ᱥᱟᱵᱤᱛᱨᱤ ᱥᱚᱨᱮᱱ, ᱟᱞᱮ ᱚᱲᱟᱜ ᱥᱩᱨ ᱨᱮ ᱱᱚᱣᱟ ᱫᱚ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱞᱮ ᱫᱚ ᱫᱤᱱ ᱫᱷᱟᱨᱟ ᱜᱮᱞᱮ ᱥᱮᱱᱚᱜᱼᱟ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ SK Mardi official, miss ᱠᱟ ᱟᱹᱞᱤᱧ ᱟᱹᱵᱤᱱᱟᱜ ᱵᱞᱚᱜᱥ᱾ ᱟᱹᱰᱤ ᱟᱹᱰᱤ ᱥᱟᱨᱦᱟᱣ᱾ ᱵᱟᱫᱚᱞ ᱢᱟᱱᱰᱤ, ᱟᱹᱰᱤ ᱱᱟᱯᱟᱭ ᱰᱮᱢ, ᱵᱟᱦᱟᱫᱩᱨ ᱫᱟ᱾ ᱟᱪᱪᱷᱟ᱾ ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ, ᱯᱩᱨᱩᱞᱤᱭᱟᱹ ᱡᱮᱞᱟ, ᱳᱭᱮᱥᱴ ᱵᱮᱝᱜᱚᱞ ᱠᱷᱚᱱ ᱡᱚᱦᱟᱨ ᱜᱮ ᱵᱮᱥ ᱫᱟ, ᱟᱹᱰᱤ ᱟᱹᱰᱤ ᱥᱟᱨᱦᱟᱣ᱾ ᱱᱚᱰᱮ ᱥᱤᱯᱩᱱ ᱵᱤ, ᱜᱩᱰ ᱢᱚᱨᱱᱤᱝ ᱫᱟ, ᱟᱢ ᱥᱟᱞᱟᱜ ᱥᱮᱞᱯᱷᱤ ᱤᱫᱤ ᱠᱟᱛᱮ ᱟᱹᱰᱤ ᱢᱚᱡᱽ ᱞᱤᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱡᱟᱥᱢᱤᱱ ᱢᱟᱨᱰᱤ, ᱟᱹᱰᱤ ᱱᱟᱯᱟᱭ ᱫᱟᱫᱟ, ᱟᱹᱰᱤ ᱱᱟᱯᱟᱭ᱾ ᱞᱟᱢᱨᱟᱭ ᱢᱩᱨᱢᱩ, ᱟᱹᱰᱤ ᱱᱟᱯᱟᱭ ᱫᱟᱫᱟ᱾ SK Mardi ᱚᱯᱷᱤᱥᱤᱭᱟᱞ, ᱟᱞᱮ ᱥᱟᱞᱟᱜ ᱢᱟ ᱵᱟᱹᱵᱤᱱ ᱢᱤᱴ ᱞᱮᱱᱟ ᱫᱟᱫᱟ᱾ ᱟᱫᱚ ᱪᱟᱞᱟᱣ ᱢᱟᱞᱮ ᱪᱟᱞᱟᱣ ᱞᱮᱱᱟ, ᱟᱫᱚ ᱟᱯᱮ ᱚᱠᱟ ᱠᱚᱨᱮ ᱯᱮ ᱛᱟᱦᱮᱸ ᱠᱟᱱᱟ, ᱥᱮᱴᱮᱨ ᱠᱟᱛᱮ ᱢᱤᱴ ᱫᱚᱨᱠᱟᱨ ᱛᱟᱦᱮᱸ ᱠᱟᱱᱟ᱾ ᱴᱷᱟᱹᱠᱩᱨ ᱢᱟᱨᱰᱤ, ᱡᱚᱦᱟᱨ ᱜᱮ ᱥᱟᱱᱟᱢ ᱜᱟᱛᱮ ᱠᱚ, ᱟᱥᱟᱢ ᱨᱮᱦᱚᱸ ᱢᱚᱡᱽ ᱢᱚᱡᱽ ᱢᱮᱱᱟᱜᱼᱟ ᱯᱤᱠᱱᱤᱠ ᱥᱯᱚᱴ᱾ ᱟᱪᱪᱷᱟ, ᱟᱹᱰᱤ ᱟᱹᱰᱤ ᱥᱟᱨᱦᱟᱣ᱾ ᱥᱤᱵ ᱯᱨᱚᱥᱟᱫᱽ ᱴᱩᱰᱩ, ᱟᱹᱰᱤ ᱱᱟᱯᱟᱭ ᱜᱮ, ᱟᱹᱰᱤ ᱪᱮᱦᱨᱟ᱾ ᱟᱹᱰᱤ ᱟᱹᱰᱤ ᱥᱟᱨᱦᱟᱣ᱾ ᱟᱪᱪᱷᱟ, ᱥᱢᱟᱭᱤᱞ ᱴᱩᱰᱩ ᱤᱭᱩᱱᱤᱴᱤ, ᱟᱹᱵᱤᱱ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱥᱚᱧᱡᱚᱭ ᱠᱩᱢᱟᱨ, ᱵᱷᱩᱵᱽᱱᱮᱥᱚᱨ ᱡᱟᱣ, ᱥᱟᱱᱛᱟᱲ ᱢᱚᱥᱡᱤᱫ ᱠᱚ ᱥᱟᱯᱳᱨᱴ ᱠᱟᱨᱚ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱥᱳᱢᱱᱟᱛᱷ ᱢᱟᱹᱡᱷᱤ, ᱤᱧ ᱵᱟᱹᱦᱩ ᱯᱮᱥᱮᱱᱴ ᱡᱟᱭᱜᱟ᱾ ᱟᱪᱪᱷᱟ, ᱟᱪᱪᱷᱟ, ᱟᱹᱰᱤ ᱥᱟᱨᱦᱟᱣ᱾ ᱦᱳᱭ, ᱯᱟᱞᱮ᱾ ᱵᱤᱡᱚᱭ ᱫᱷᱤᱣᱟᱨ ᱱᱚᱰᱮ, हे, आप लोगों का वीडियो मेरे को बहुत पसंद है। विजय डबरा है, हम आपको भाषा तो नहीं समझ पाते हैं, लेकिन आप लोगों का नंबर चाहिए मेरे को, प्लीज मैसेज करो, नंबर दीजिए मेरे को, आप मुझसे बात करना है। ᱟᱪᱪᱷᱟ, ᱟᱪᱪᱷᱟ, आप लोगों का भाषा हम नहीं समझ सकते हैं, ᱚᱱᱠᱟ ᱠᱤᱱ ᱞᱟᱹᱭ ᱥᱚᱫᱚᱨ ᱠᱟᱜ ᱱᱩᱠᱤᱱ ᱜᱚᱢᱠᱮ ᱛᱟᱹᱠᱤᱱ, ᱱᱩᱠᱤᱱ ᱵᱤᱡᱚᱭ ᱰᱟᱵᱨᱟ ᱛᱟᱹᱠᱤᱱ᱾ ᱮᱱᱛᱮ ᱨᱮᱦᱚᱸ ᱵᱷᱤᱰᱤᱭᱳ ᱫᱚᱠᱤᱱ ᱧᱮᱞᱮᱜᱼᱟ᱾ ᱟᱹᱰᱤ ᱟᱹᱰᱤ ᱥᱟᱨᱦᱟᱣ᱾ ᱵᱤᱡᱚᱭ ᱫᱷᱤᱣᱟᱨ, ᱟᱹᱰᱤ ᱟᱹᱰᱤ ᱥᱟᱨᱦᱟᱣ, बहुत बहुत शुक्रिया, हम लोगों की तरफ से, ᱥᱮ ᱵᱟᱝ, हमको बहुत अच्छा लगा, बहुत खुशी महसूस हुआ। तो आप अच्छा रहिए, दुआ करता हूँ भगवान के साथ, भगवान के पास आप बिंदास रहिए और दिल खुश करके हंसिए। हाँ। हाँ? और कुछ गलती हुआ तो हमको माफ कर दीजिए। हाँ। ᱟᱪᱪᱷᱟ, ᱟᱹᱰᱤ ᱟᱹᱰᱤ ᱥᱟᱨᱦᱟᱣ᱾ ᱡᱟᱦᱳ ᱠᱤᱱ ᱠᱚᱢᱮᱱᱴ ᱠᱟᱜᱼᱟ, ᱱᱩᱠᱤᱱ ᱵᱷᱟᱥᱟ ᱵᱟᱹᱠᱤᱱ ᱵᱩᱡᱷᱟᱹᱣ ᱨᱮᱦᱚᱸ ᱠᱤᱱ ᱧᱮᱞ ᱠᱟᱜᱼᱟ᱾ ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱮᱴᱟᱜ ᱯᱟᱹᱨᱤᱥ ᱦᱚᱲ ᱠᱚᱠᱚ ᱧᱮᱞᱮᱜᱼᱟ, ᱟᱹᱰᱤ ᱨᱟᱹᱥᱠᱟᱹ᱾ ᱟᱨ ᱢᱤᱫ ᱠᱚᱢᱮᱰᱤ ᱵᱚᱱ ᱪᱟᱞᱟᱜᱼᱟ᱾ ᱱᱚᱜᱼᱚ ᱱᱚᱣᱟ ᱠᱚ ᱧᱮᱞ ᱧᱚᱜ ᱠᱟᱜᱼᱟ, ᱫᱩᱞᱟᱹᱲ ᱛᱚᱯᱟᱜ ᱮᱱᱟ ᱯᱟᱹᱣᱨᱟᱹ ᱠᱷᱟᱹᱛᱤᱨ᱾ ᱦᱮᱸ, ᱫᱩᱞᱟᱹᱲ ᱛᱚᱯᱟᱜ ᱮᱱᱟ ᱯᱟᱹᱣᱨᱟᱹ ᱠᱷᱟᱹᱛᱤᱨ᱾ ᱦᱚᱛᱜᱚᱞ ᱰᱮᱢ ᱨᱮᱱᱟᱜ ᱢᱟ ᱦᱟᱸᱜ ᱤᱭᱟᱹ ᱦᱩᱭᱱᱟ, ᱚᱱᱟ ᱢᱟ ᱦᱟᱸᱜ ᱞᱟᱝ ᱞᱟᱹᱭ ᱠᱮᱜᱼᱟ᱾ ᱱᱤᱛᱚᱜ ᱫᱩᱞᱟᱹᱲ ᱛᱚᱯᱟᱜ ᱮᱱᱟ ᱯᱟᱹᱣᱨᱟᱹ ᱠᱷᱟᱹᱛᱤᱨ, ᱱᱚᱣᱟ ᱪᱮᱛᱟᱱ ᱨᱮ ᱠᱤᱪᱷᱤ ᱞᱤᱧ ᱠᱚᱵᱷᱚᱨᱮᱜᱼᱟ, ᱠᱤᱪᱷᱤ ᱥᱚᱸᱰᱮ ᱛᱟᱞᱟ᱾ ᱟᱪᱪᱷᱟ, ᱪᱮᱫ ᱠᱚ ᱦᱟᱸᱜ ᱥᱮᱴᱮᱨ ᱟᱠᱟᱱᱟ ᱟᱨ ᱵᱟᱫ ᱵᱟᱹᱠᱤ ᱚᱠᱟ ᱠᱚ ᱦᱟᱸᱜ ᱵᱟᱝ ᱠᱚᱵᱷᱚᱨᱚᱜ ᱠᱟᱱᱟ, ᱚᱱᱟ ᱠᱚᱫᱚ ᱤᱠᱟᱹ ᱞᱤᱧ ᱠᱷᱚᱡᱚᱜᱼᱟ᱾ ᱦᱳᱭ, ᱤᱠᱟᱹ ᱞᱤᱧ ᱠᱷᱚᱡᱚᱜᱼᱟ, ᱚᱱᱟ ᱠᱟᱛᱷᱟ ᱜᱮ᱾ ᱪᱤᱠᱟᱹᱭᱮᱱᱟ? ᱵᱟᱹᱲᱛᱤ ᱠᱟᱛᱷᱟ ᱫᱚ ᱵᱟᱝ, ᱦᱮᱸ? ᱪᱤᱠᱟᱹᱭᱮᱱᱟ? ᱦᱮᱸ, ᱠᱚᱜ ᱧᱟᱢ ᱠᱤᱫᱤᱧᱟ, ᱚᱱᱟ ᱠᱷᱟᱹᱛᱤᱨ ᱤᱧ ᱟᱴᱠᱟᱣ ᱮᱱᱟ, ᱵᱟᱹᱧ ᱨᱚᱲ ᱞᱮᱫᱟ᱾ ᱟᱪᱪᱷᱟ, ᱢᱟᱥᱮ ᱜᱚ, ᱱᱚᱜᱼᱚᱭ ᱱᱚᱣᱟ ᱯᱩᱭᱞᱩᱣᱟᱜ ᱯᱟᱲᱦᱟᱣ ᱜᱚᱫ ᱵᱤᱱ᱾ ᱚᱠᱟ? ᱱᱚᱜᱼᱚᱭ ᱱᱚᱣᱟ, ᱱᱚᱜᱼᱚᱭ ᱱᱚᱣᱟ, ᱱᱚᱜᱼᱚᱭ ᱱᱚᱣᱟ᱾ ᱴᱷᱟᱹᱠᱨᱟ ᱦᱟᱸᱥᱫᱟ᱾ ᱦᱳᱭ, ᱦᱳᱭ᱾ ᱟᱹᱰᱤ ᱥᱟᱹᱨᱤ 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 ᱜᱮ ᱫᱟᱫᱟ᱾ ᱦᱮᱸ᱾ ᱨᱤᱭᱮᱞᱤ ᱦᱮᱸ, ᱠᱚᱢᱮᱰᱤ᱾ ᱨᱤᱭᱮᱞᱤ ᱠᱚᱢᱮᱰᱤ᱾ ᱟᱹᱰᱤ ᱥᱟᱹᱨᱤ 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 ᱜᱮ ᱫᱟᱫᱟ, ᱨᱤᱭᱮᱞᱤ ᱠᱚᱢᱮᱰᱤ᱾ ᱟᱹᱰᱤ ᱟᱹᱰᱤ ᱥᱟᱨᱦᱟᱣ᱾ ᱱᱟᱥᱟ ᱢᱟᱨᱰᱤ, ᱥᱟᱹᱜᱩᱱ ᱥᱮᱛᱟᱜ ᱫᱟᱫᱟ᱾ ᱦᱮᱸ᱾ ᱢᱟᱱᱮ ᱢᱟᱨᱰᱤ ᱜᱩᱥᱴᱤ ᱚᱯᱷᱤᱥᱤᱭᱟᱞ, ᱥᱟᱹᱜᱩᱱ ᱥᱮᱛᱟᱜ ᱫᱟᱫᱟ᱾ ᱢᱟᱭᱤᱱᱰ ᱯᱷᱨᱮᱥ ᱠᱚᱢᱮᱰᱤ᱾ ᱟᱹᱰᱤ ᱟᱹᱰᱤ ᱥᱟᱨᱦᱟᱣ᱾ ᱪᱚᱱᱫᱚᱱ ᱢᱩᱨᱢᱩ, ᱟᱹᱰᱤ ᱢᱚᱡᱽ ᱦᱩᱭ ᱟᱠᱟᱱᱟ ᱫᱟᱫᱟ᱾ ᱥᱚᱨᱮᱱ ᱵᱟᱹᱵᱩ ᱚᱯᱷᱤᱥᱤᱭᱟᱞ, ᱜᱩᱰ ᱢᱚᱨᱱᱤᱝ ᱫᱟᱫᱟ, ᱥᱩᱯᱟᱨ᱾ ᱟᱪᱪᱷᱟ, ᱵᱤᱡᱚᱭ ᱥᱚᱨᱮᱱ, ᱡᱚᱦᱟᱨ ᱜᱮ ᱫᱟᱫᱟ᱾ ᱟᱨ ᱦᱤᱞᱤ ᱯᱩᱴᱤ ᱱᱟᱭᱤᱥ᱾ ᱨᱳᱦᱤᱛ ᱴᱩᱰᱩ ᱚᱯᱷᱤᱥᱤᱭᱟᱞ, ᱵᱷᱤᱰᱤᱭᱳ ᱟᱹᱜᱩᱭ ᱢᱮ ᱫᱟᱫᱟ᱾ ᱵᱤᱡᱚᱭ ᱥᱚᱨᱮᱱ ᱚᱯᱷᱤᱥᱤᱭᱟᱞ, ᱥᱩᱯᱟᱨ ᱠᱚᱢᱮᱰᱤ ᱵᱷᱤᱰᱤᱭᱳ ᱦᱩᱭ ᱟᱠᱟᱱᱟ ᱫᱟᱫᱟ᱾ ᱟᱪᱪᱷᱟ, ᱰᱟᱝᱜᱟ ᱵᱟᱹᱵᱩ ᱵᱞᱚᱜ ᱮᱠᱫᱚᱢ ᱥᱩᱯᱟᱨ ᱦᱩᱭ ᱟᱠᱟᱱᱟ᱾ ᱟᱪᱪᱷᱟ, ᱵᱤᱡᱚᱭ ᱥᱚᱨᱮᱱ ᱚᱯᱷᱤᱥᱤᱭᱟᱞ, ᱟᱹᱰᱤ ᱱᱟᱯᱟᱭ ᱠᱚᱢᱮᱰᱤ ᱵᱷᱤᱰᱤᱭᱳ ᱦᱩᱭ ᱟᱠᱟᱱᱟ ᱫᱟᱫᱟ᱾ ᱟᱪᱪᱷᱟ, ᱥᱤᱵᱚ ᱥᱤᱝ, ᱱᱟᱭᱤᱥ᱾ ᱥᱟᱱᱛᱟᱲ ᱢᱟᱹᱡᱷᱤ ᱵᱞᱚᱜᱥ, ᱣᱟᱣ᱾ ᱴᱩᱰᱩ ᱡᱤ ᱵᱞᱚᱜᱥ, ᱟᱹᱰᱤ ᱪᱮᱦᱨᱟ ᱜᱮ ᱫᱟᱫᱟ᱾ ᱟᱨ ᱦᱤᱞᱤ ᱥᱤᱵ ᱯᱨᱚᱥᱟᱫᱽ ᱴᱩᱰᱩ, ᱥᱟᱹᱜᱩᱱ ᱥᱮᱛᱟᱜ ᱫᱟᱫᱟ᱾ ᱴᱟᱭᱤᱢ ᱯᱟᱥ ᱠᱚᱲᱟ, ᱯᱩᱨᱟᱹ ᱟᱸᱜᱤ ᱩᱛᱟᱹᱨ ᱱᱟ ᱫᱟᱫᱟ᱾ ᱟᱪᱪᱷᱟ, ᱮᱠ ᱱᱚᱢᱵᱚᱨ, ᱥᱭᱟᱢ ᱥᱩᱱᱫᱚᱨ ᱦᱮᱢᱵᱨᱚᱢ, ᱮᱠ ᱱᱚᱢᱵᱚᱨ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱟᱹᱰᱤ ᱵᱷᱟᱹᱜᱤ ᱯᱮ ᱠᱚᱢᱮᱱᱴ ᱠᱟᱜᱼᱟ᱾ ᱦᱳᱭ᱾ ᱟᱹᱰᱤ ᱵᱷᱟᱹᱜᱤ ᱯᱟᱲᱦᱟᱣ ᱠᱟᱛᱮᱫ ᱞᱤᱧ ᱵᱩᱡᱷᱟᱹᱣ ᱠᱮᱜᱼᱟ᱾ ᱟᱪᱪᱷᱟ, ᱱᱚᱰᱮ ᱞᱩᱴᱤ ᱨᱟᱥᱟ ᱯᱨᱚᱰᱟᱠᱥᱚᱱ, ᱵᱟᱦᱟᱫᱩᱨ ᱫᱟ ᱵᱷᱤᱰᱤᱭᱳ ᱟᱹᱰᱤ ᱥᱩᱯᱟᱨ ᱦᱩᱭ ᱟᱠᱟᱱᱟ ᱫᱟᱫᱟ᱾ ᱟᱹᱞᱤᱧ ᱦᱚᱸ ᱞᱩᱴᱤ ᱨᱟᱥᱟ ᱯᱨᱚᱰᱟᱠᱥᱚᱱ ᱠᱷᱚᱱ ᱞᱤᱧ ᱢᱮᱱᱮᱜᱼᱟ, ᱟᱹᱞᱤᱧᱟᱜ ᱪᱮᱱᱮᱞ ᱦᱚᱸ ᱥᱟᱵᱥᱠᱨᱟᱭᱤᱵ ᱠᱟᱜ ᱛᱟᱹᱞᱤᱧ ᱵᱤᱱ᱾ ᱫᱟᱢᱯᱟᱲᱟ ᱡᱮᱜᱮᱫ ᱵᱤᱫᱟᱹᱜᱚᱲ ᱟᱹᱛᱩ, ᱫᱩᱵᱨᱟᱡᱽᱯᱩᱨ ᱠᱷᱚᱱ ᱞᱤᱧ ᱞᱟᱹᱭᱮᱫᱼᱟ᱾ ᱟᱹᱰᱤ ᱟᱹᱰᱤ ᱥᱟᱨᱦᱟᱣ᱾ ᱟᱹᱰᱤ ᱛᱚ, ᱱᱚᱣᱟ ᱫᱚ ᱢᱩᱪᱟᱹᱫ ᱠᱚᱢᱮᱱᱴ ᱞᱤᱧ ᱯᱟᱲᱦᱟᱣ ᱠᱮᱜᱼᱟ᱾ ᱚᱠᱛᱚ ᱠᱚ ᱦᱩᱭ ᱤᱫᱤᱭᱮᱱᱟ᱾ ᱛᱮᱦᱮᱧᱟᱜ ᱥᱚᱱᱰᱮ ᱛᱮᱞᱟ ᱫᱚ ᱦᱟᱸᱜ ᱱᱚᱰᱮ ᱜᱮᱞᱤᱧ ᱢᱩᱪᱟᱹᱫᱮᱜᱼᱟ᱾ ᱟᱨ ᱡᱟᱦᱟᱸ ᱛᱤᱱᱟᱹᱜ ᱦᱚᱲ ᱜᱮ ᱦᱟᱸᱜ ᱯᱮ ᱠᱚᱢᱮᱱᱴᱮᱫ ᱛᱟᱵᱚᱱᱟ, ᱡᱟᱦᱟᱸ ᱛᱤᱱᱟᱹᱜ ᱦᱚᱲ ᱜᱮᱯᱮ ᱠᱚᱢᱮᱱᱴᱮᱫ ᱛᱟᱵᱚᱱᱟ, ᱡᱟᱦᱟᱸ ᱛᱤᱱᱟᱹᱜ ᱟᱹᱞᱤᱧ ᱫᱟᱨᱟᱭ ᱛᱮ ᱦᱩᱭᱩᱜ ᱠᱟᱱᱟ, ᱚᱱᱟ ᱛᱮᱞᱟ ᱞᱤᱧ ᱮᱢᱮᱜᱼᱟ᱾ ᱦᱮᱸ, ᱚᱠᱟ ᱠᱚ ᱵᱟᱝ ᱦᱩᱭᱩᱜ ᱠᱟᱱᱟ, ᱚᱱᱟ ᱵᱟᱠᱷᱨᱟ ᱫᱚ ᱵᱟᱨ ᱵᱟᱨ, ᱵᱟᱨᱚᱢᱵᱟᱨ ᱤᱠᱟᱹ ᱞᱤᱧ ᱠᱷᱚᱡᱚᱜ ᱠᱟᱱᱟ᱾ ᱚᱱᱟ ᱫᱚ ᱵᱟᱹᱞᱤᱧ ᱠᱚᱵᱷᱟᱨ ᱫᱟᱲᱮᱭᱟᱜ ᱠᱟᱱᱟ, ᱪᱮᱫ ᱞᱤᱧ ᱪᱤᱠᱟᱹᱭᱟ? ᱚᱱᱟ ᱠᱷᱟᱹᱛᱤᱨ ᱡᱟᱦᱟᱸ ᱛᱤᱱᱟᱹᱜ ᱞᱤᱧ ᱪᱮᱥᱴᱟᱭᱟ, ᱚᱱᱟ ᱫᱚ ᱠᱚᱵᱷᱟᱨ ᱵᱟᱠᱷᱨᱟ ᱞᱤᱧ ᱪᱮᱥᱴᱟᱭᱟ᱾ ᱟᱨ ᱚᱱᱟ ᱠᱚ ᱡᱟᱹᱥᱛᱤ, ᱢᱟᱱᱮ, ᱚᱱᱟ ᱠᱚᱞᱤᱧ ᱯᱟᱲᱦᱟᱣᱮᱜᱼᱟ, ᱡᱟᱦᱟᱸ ᱠᱚ ᱵᱷᱤᱰᱤᱭᱳ ᱱᱚᱣᱟ ᱩᱭᱤᱠᱥ ᱵᱷᱤᱛᱤᱨ ᱨᱮ ᱵᱷᱟᱹᱜᱤ ᱠᱚ ᱧᱮᱞ ᱠᱟᱜᱼᱟ, ᱵᱷᱟᱹᱜᱤ ᱠᱚ ᱧᱮᱞ ᱠᱟᱜᱼᱟ, ᱚᱱᱟ ᱠᱚᱨᱮ ᱢᱟᱲᱟᱝ ᱞᱤᱧ ᱯᱟᱲᱦᱟᱣ ᱧᱚᱜᱮᱜᱼᱟ᱾ ᱚᱠᱛᱚ ᱠᱚ ᱵᱟᱹᱲᱛᱤᱜ ᱠᱟᱱ ᱡᱚᱠᱷᱟ ᱮᱴᱟᱜᱟᱜ ᱠᱚᱞᱤᱧ ᱯᱟᱲᱦᱟᱣᱮᱜᱼᱟ᱾ ᱢᱟᱲᱟᱝ ᱫᱚ ᱚᱱᱟ ᱠᱚᱞᱤᱧ, ᱚᱱᱟ ᱠᱷᱟᱹᱛᱤᱨ ᱵᱷᱟᱹᱜᱤ ᱧᱚᱜ ᱧᱮᱞ ᱛᱟᱵᱚᱱ ᱯᱮ, ᱰᱷᱮᱨ ᱧᱚᱜ ᱧᱮᱞ ᱛᱟᱵᱚᱱ ᱯᱮ, ᱥᱮᱭᱟᱨ ᱛᱟᱵᱚᱱ ᱯᱮ ᱵᱷᱤᱰᱤᱭᱳ ᱠᱚ᱾ ᱟᱨ ᱪᱮᱱᱮᱞ ᱱᱤᱛᱚᱜ ᱠᱟᱹᱴᱤᱡ ᱰᱟᱣᱩᱱ ᱧᱚᱜ ᱨᱮ ᱪᱟᱞᱟᱣ ᱟᱠᱟᱱᱟ, ᱪᱟᱹᱞᱩᱜ ᱠᱟᱱᱟ ᱦᱟᱸᱜ ᱱᱤᱛᱚᱜ, ᱚᱱᱟ ᱨᱮᱱᱟᱜ ᱯᱚᱨᱤᱥᱛᱷᱤᱛᱤ ᱞᱤᱧ ᱵᱩᱡᱷᱟᱹᱣ ᱫᱟᱲᱮᱭᱟᱜ ᱠᱟᱱᱟ᱾ ᱡᱷᱚᱛᱚ ᱦᱚᱲ ᱴᱷᱮᱡ ᱥᱟᱯᱷᱤᱥᱤᱭᱮᱱᱴ ᱵᱷᱤᱰᱤᱭᱳ ᱵᱟᱝ ᱥᱮᱴᱮᱨᱚᱜ ᱠᱟᱱᱟ, ᱚᱱᱟ ᱠᱚᱦᱚᱸ ᱠᱚᱢᱯᱞᱮᱱ ᱟᱸᱡᱚᱢ ᱟᱠᱟᱱ ᱜᱮᱭᱟ᱾ ᱤᱭᱩᱴᱩᱵᱟᱜ ᱥᱤᱥᱴᱮᱢ ᱠᱟᱱᱟ, ᱪᱮᱫ ᱦᱚᱸ ᱟᱹᱞᱤᱧ ᱯᱟᱦᱴᱟ ᱛᱮ ᱵᱟᱹᱞᱤᱧ ᱪᱤᱠᱟᱹ ᱫᱟᱲᱮᱭᱟᱜ ᱠᱟᱱᱟ᱾ ᱧᱮᱞ ᱦᱩᱭᱩᱜ ᱠᱟᱱᱟ ᱪᱮᱫ ᱪᱤᱠᱟᱹᱜ ᱠᱟᱱᱟ ᱢᱟᱲᱟᱝ ᱫᱤᱱ ᱨᱮ, ᱟᱜᱟᱢ ᱫᱤᱱ ᱨᱮ, ᱚᱱᱟ ᱢᱟ ᱦᱟᱸᱜ ᱵᱟᱵᱚᱱ ᱞᱟᱹᱭ ᱫᱟᱲᱮᱭᱟᱜ ᱠᱟᱱᱟ᱾ ᱴᱷᱤᱠ ᱜᱮᱭᱟ, ᱛᱚᱵᱮ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾